ᱥᱟᱱᱟᱢ ᱠᱚᱜᱮ ᱡᱚᱦᱟᱨ᱾ ᱛᱮᱦᱮᱧ ᱫᱚ 16 ᱜᱚᱴᱟᱝ ᱟᱹᱲᱟᱹ ᱠᱚ ᱨᱮᱦᱚᱸ ᱵᱟᱲᱟᱭ ᱡᱚᱝᱟ᱾ ᱚᱲᱟᱜ, ᱩᱲᱤᱭᱟ ᱛᱮ ᱦᱩᱭᱩᱜ ᱠᱟᱱᱟ ᱜᱷᱚᱨᱚ, ᱤᱝᱞᱤᱥ ᱛᱮ ᱦᱩᱭᱩᱜ ᱠᱟᱱᱟ ᱦᱟᱣᱩᱥ᱾ ᱢᱮᱞᱟ, ᱜᱷᱚᱨᱚᱨ ᱵᱚᱠᱷᱨᱟ᱾ ᱨᱩᱢ, ᱜᱤᱛᱤᱡ ᱚᱲᱟᱜ, ᱥᱩᱭᱵᱟ ᱜᱷᱚᱨᱚ, ᱵᱮᱰᱨᱩᱢ᱾ ᱩᱢᱩᱜ ᱚᱲᱟᱜ, ᱜᱟᱫᱷᱣᱟ ᱜᱷᱚᱨᱚ, ᱵᱟᱛᱷᱨᱩᱢ᱾ ᱫᱟᱠᱟ ᱚᱲᱟᱜ, ᱨᱳᱥᱮᱭ ᱜᱷᱚᱨᱚ, ᱠᱤᱪᱮᱱ ᱨᱩᱢ᱾ ᱡᱚᱢ ᱚᱲᱟᱜ, ᱠᱷᱟᱭᱵᱟ ᱜᱷᱚᱨᱚ, ᱰᱟᱭᱱᱤᱝ ᱨᱩᱢ᱾ ᱟᱹᱨᱩᱵ, ᱫᱷᱩᱭᱵᱟ, ᱞᱚᱱᱰᱨᱤ᱾ ᱨᱟᱪᱟ, ᱜᱚᱡᱽ, ᱭᱟᱨᱰ᱾ ᱠᱟᱸᱛ, ᱠᱟᱱᱛᱷᱚ, ᱣᱟᱞ᱾ ᱫᱩᱣᱟᱹᱨ, ᱠᱚᱵᱟᱴᱚ, ᱰᱳᱨ᱾ ᱡᱷᱩᱨᱠᱟᱹ, ᱡᱷᱚᱨᱠᱟ, ᱣᱤᱱᱰᱳ᱾ ᱥᱟᱹᱲᱤᱢ, ᱪᱷᱚᱯᱚᱨᱚ, ᱨᱩᱯᱷ᱾ ᱛᱟᱦᱮᱱ ᱚᱲᱟᱜ, ᱵᱟᱥᱚᱜᱨᱚᱦᱚ, ᱞᱤᱵᱷᱤᱝ ᱨᱩᱢ᱾ ᱢᱚᱴᱚᱨ ᱥᱟᱭᱠᱮᱞ, ᱢᱚᱴᱚᱨ ᱜᱟᱹᱰᱤ, ᱜᱮᱨᱮᱡᱽ᱾ ᱵᱟᱨ ᱛᱟᱞᱟ ᱚᱲᱟᱜ ᱨᱮᱭᱟᱜ ᱠᱟᱸᱛ ᱠᱷᱚᱱ ᱚᱰᱚᱠ ᱠᱚᱜᱼᱟ ᱜᱷᱮᱨᱚ ᱵᱟᱨᱮᱱᱰᱟ᱾ ଘର ଉପର ମହଲା କାନ୍ଥରୁ ବାହାରିଥିବା ଘେର ବାରଣ୍ଡା, ବାଲକୋନି। ᱢᱟ ᱛᱚᱵᱮ ᱠᱷᱟᱱ ᱥᱟᱱᱟᱢ ᱠᱚ ᱴᱷᱮᱱ, ᱥᱟᱱᱛᱟᱲ ᱵᱚᱭᱦᱟ ᱴᱷᱮᱱ ᱠᱚ ᱥᱮᱭᱟᱨ ᱛᱟᱵᱚᱱ ᱯᱮ᱾ ᱡᱩᱫᱤ ᱵᱷᱤᱰᱤᱭᱳ ᱯᱮ ᱠᱩᱥᱤᱭᱟᱜᱼᱟ, ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧᱟ᱾ ᱥᱟᱱᱟᱢ ᱠᱚᱜᱮ ᱡᱚᱦᱟᱨ᱾